ᱠᱷᱮᱨᱣᱟᱲ ᱵᱤᱨ ᱜᱟᱭᱟᱱ ᱯᱩᱛᱷᱤ ᱨᱮᱱᱟᱜ ᱛᱮᱦᱮᱧ ᱫᱚ 10 ᱡᱚᱠᱷᱮᱡ ᱵᱚᱱ ᱧᱮᱞᱟ᱾ ᱱᱚᱣᱟ ᱨᱮ ᱚᱞ ᱟᱠᱟᱱᱟ, ᱦᱟᱨᱟᱛᱟ ᱵᱩᱨᱩ ᱨᱮ ᱫᱟᱹᱱᱢᱤ ᱵᱤᱨ ᱠᱚ ᱢᱟᱹᱱᱢᱤ ᱠᱚ ᱥᱮᱸᱫᱽᱨᱟ ᱧᱟᱢᱮᱫ ᱠᱚᱣᱟ᱾ ᱩᱱ ᱡᱚᱦᱚᱜ ᱫᱟᱹᱱᱢᱤ ᱠᱚ ᱠᱚᱭᱚᱜ ᱵᱟᱲᱟᱭᱮᱫᱼᱟ, ᱠᱩᱞ ᱠᱤᱱ ᱟᱨᱟᱲᱟᱣ ᱠᱮᱫᱼᱟ᱾ ᱦᱩᱨᱩ, ᱠᱩᱞ ᱞᱚᱸᱰᱣᱟᱨ, ᱵᱟᱝ ᱟᱛᱟ ᱵᱚᱱᱟ, ᱠᱩᱞ ᱜᱟᱡᱟᱲ ᱨᱮ ᱢᱟᱹᱱᱢᱤ ᱫᱚ ᱵᱟᱹᱱᱩᱜ ᱠᱚᱣᱟ᱾ ᱠᱩᱞ ᱠᱤᱱ ᱟᱨᱦᱚᱸ ᱠᱤᱱ ᱟᱨᱟᱲᱟᱣ ᱠᱮᱫᱼᱟ᱾ ᱞᱚᱸᱰᱣᱟᱨ, ᱧᱤᱨ ᱟᱵᱚᱱ, ᱱᱚᱛᱮ ᱜᱮᱠᱚ ᱦᱤᱡᱩᱜ ᱠᱟᱱᱟ᱾ ᱟᱫᱚ ᱠᱚ ᱧᱤᱨ ᱮᱱᱟ᱾ ᱥᱤᱱᱜᱤ ᱟᱨ ᱟᱡᱤᱡ 15 ᱥᱮᱨᱢᱟ ᱨᱤᱱᱤᱡ ᱜᱤᱫᱽᱨᱟᱹ ᱠᱷᱮᱨᱣᱟᱲ ᱛᱤᱠᱤᱱ ᱚᱸᱰᱮ ᱠᱤᱱ ᱥᱮᱴᱮᱨᱮᱱᱟ᱾ ᱠᱷᱮᱨᱣᱟᱲ, ᱮᱛᱮᱭᱚ, ᱱᱚᱛᱮ ᱨᱮᱜᱮ ᱫᱷᱚᱨᱢᱚ ᱠᱤᱱ ᱟᱨᱟᱲᱟᱣ ᱞᱮᱫ ᱞᱮᱠᱟᱧ ᱟᱸᱡᱚᱢ ᱞᱮᱫᱼᱟ᱾ ᱟᱫᱚ ᱩᱠᱩᱨ ᱠᱤᱱ? ᱥᱤᱱᱜᱤ, ᱵᱟᱹᱵᱩ, ᱵᱟᱞᱟᱝ ᱧᱟᱢ ᱫᱟᱲᱮᱭᱟᱠᱤᱱᱟ᱾ ᱵᱟᱝ ᱫᱚ ᱪᱮᱫ ᱠᱤᱱ ᱩᱥᱟᱹᱫ ᱮᱱ, ᱚᱱᱟᱛᱮ ᱯᱟᱞᱮᱱ ᱵᱟᱝ ᱠᱤᱱ ᱥᱩᱨᱩᱜ ᱠᱟᱱᱟ᱾ ᱦᱟᱭ ᱫᱷᱚᱨᱢᱚ, ᱠᱩᱞ ᱟᱭᱳ ᱠᱩᱞ ᱵᱟᱵᱟ, ᱪᱮᱫ ᱵᱤᱱ ᱩᱥᱟᱹᱫ ᱮᱱᱟ? ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱮ ᱩᱱᱫᱚᱲ ᱵᱤᱱ ᱥᱚᱦᱚᱨ ᱞᱮᱱᱟ, ᱡᱚᱢᱟᱜ ᱦᱚᱸᱵᱤᱱ ᱧᱟᱢᱟᱫ ᱞᱤᱧᱟ, ᱵᱟᱹᱵᱩ ᱵᱤᱱ ᱟᱹᱭᱩᱨ ᱦᱟᱨᱟ ᱞᱮᱫᱮᱭᱟ, ᱡᱚᱛᱚᱣᱟᱜ ᱵᱤᱱ ᱥᱤᱠᱷᱟᱹᱣ ᱠᱮᱫᱮᱭᱟ᱾ ᱱᱤᱛ ᱟᱹᱵᱤᱱ ᱵᱤᱱ ᱦᱟᱲᱟᱢᱮᱱᱟ, ᱵᱩᱰᱷᱤᱭᱮᱱᱟ, ᱫᱟᱲᱮ ᱛᱮᱵᱤᱱ ᱠᱷᱟᱴᱚᱭᱮᱱᱟ᱾ ᱟᱹᱞᱤᱧ ᱯᱟᱹᱨᱤ ᱦᱩᱱᱟᱹᱝ ᱞᱤᱧ ᱥᱮᱵᱟ ᱠᱮᱵᱤᱱᱟ, ᱟᱹᱵᱤᱱᱟᱜ ᱫᱟᱭᱟ ᱢᱟᱭᱟ ᱞᱤᱧ ᱦᱟᱞᱟ ᱠᱮᱭᱟ, ᱢᱮᱱᱠᱷᱟᱱ ᱟᱹᱵᱤᱱ ᱵᱟᱹᱞᱤᱧ ᱧᱟᱢ ᱫᱟᱲᱮᱭᱟᱵᱤᱱ ᱠᱟᱱ ᱫᱚ᱾ ᱛᱩᱭᱩ ᱠᱚ ᱨᱟᱜ ᱠᱮᱜᱼᱟ᱾ ᱠᱷᱮᱨᱣᱟᱲ, ᱟᱭᱳ, ᱛᱩᱭᱩ ᱠᱚ ᱨᱟᱜ ᱮᱫᱟ᱾ ᱠᱩᱞ ᱟᱭᱳ ᱠᱩᱞ ᱵᱟᱵᱟ ᱫᱚ ᱱᱚᱛᱮ ᱨᱮᱫᱚ ᱵᱟᱹᱱᱩᱜ ᱠᱤᱱᱟ᱾ ᱥᱤᱱᱜᱤ, ᱦᱟᱭ ᱫᱷᱚᱨᱢᱚ, ᱠᱩᱞ ᱟᱭᱳ ᱠᱩᱞ ᱵᱟᱵᱟ, ᱟᱫᱚ ᱚᱠᱟ ᱨᱮᱞᱤᱧ ᱧᱟᱢ ᱵᱤᱱᱟ? ᱟᱹᱵᱤᱱᱟᱜ ᱫᱟᱭᱟ ᱫᱚᱲ ᱛᱮᱜᱮ ᱵᱟᱹᱵᱩᱭ ᱦᱟᱨᱟ ᱵᱩᱨᱩᱭᱮᱱᱟ᱾ ᱱᱤᱛᱚᱜ ᱪᱮᱫᱟᱜ ᱵᱤᱱ ᱵᱟᱹᱜᱤᱭᱟᱫᱮᱭᱟ? ᱚᱦ, ᱩᱱᱟᱹᱜ ᱵᱤᱱ ᱫᱟᱭᱟ ᱞᱮᱱᱟ, ᱩᱱᱟᱹᱜ ᱵᱤᱱ ᱢᱟᱭᱟ ᱞᱮᱱᱟ, ᱚᱱᱟ ᱫᱟᱭᱟ ᱢᱟᱭᱟ ᱪᱮᱫ ᱨᱮᱭᱟᱜ? ᱤᱧ ᱠᱩᱝᱠᱤ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱪᱮᱫ ᱞᱮᱠᱟ ᱛᱮᱞᱤᱧ ᱦᱟᱞᱟ ᱵᱤᱱᱟ? ᱮ ᱫᱷᱚᱨᱢᱚ, ᱠᱩᱞ ᱟᱭᱳ ᱠᱩᱞ ᱵᱟᱵᱟ, ᱟᱹᱵᱤᱱ ᱵᱟᱝᱠᱷᱟᱱ ᱯᱟᱨᱟᱝᱜᱚᱛ ᱵᱟᱹᱱᱩᱜ ᱟᱱ ᱛᱤᱧᱟ᱾ ᱪᱮᱫ ᱤᱧ ᱵᱟᱹᱲᱤᱡ ᱟᱠᱟᱫ ᱠᱷᱟᱱ ᱤᱠᱟᱹ ᱠᱟᱹᱧ ᱵᱤᱱ, ᱟᱹᱵᱤᱱ ᱴᱷᱮᱱᱤᱧ ᱜᱚᱰᱚᱜᱼᱟ᱾ ᱫᱮᱞᱟ, ᱨᱩᱣᱟᱹᱲ ᱦᱤᱡᱩᱜ ᱵᱤᱱ᱾ ᱥᱮᱨᱢᱟ, ᱢᱟᱹᱭ, ᱩᱱᱠᱤᱱ ᱫᱚ ᱟᱫᱚ ᱵᱟᱹᱠᱤᱱ ᱨᱩᱣᱟᱹᱲ ᱦᱤᱡᱩᱜᱼᱟ᱾ ᱟᱢ ᱫᱷᱚᱨᱢᱚ ᱴᱷᱮᱱ ᱡᱤᱣᱤ ᱟᱞᱟᱭ ᱠᱟᱛᱮᱢ ᱛᱟᱦᱮᱸ ᱠᱟᱱᱟ᱾ ᱟᱢᱟᱜ ᱫᱩᱠ ᱧᱮᱞᱛᱮ ᱤᱧᱤᱧ ᱫᱟᱭᱟ ᱞᱮᱱᱟ, ᱚᱱᱟᱛᱮ ᱩᱱᱠᱤᱱ ᱫᱩᱧ ᱵᱷᱮᱡᱟ ᱞᱮᱫ ᱠᱤᱱᱟ᱾ ᱫᱩᱠ ᱵᱤᱯᱚᱫ ᱠᱷᱚᱱ ᱫᱩᱜ ᱵᱤᱱ ᱞᱟᱹᱜᱤᱫ ᱵᱟᱹᱵᱩ ᱥᱩᱫᱷᱩ ᱦᱟᱨᱟᱭ ᱞᱟᱹᱜᱤᱫ᱾ ᱱᱤᱛᱚᱜ ᱵᱟᱹᱵᱩ ᱫᱚᱠᱤᱱ ᱦᱟᱨᱟᱜᱟᱱ ᱟᱠᱟᱫᱮᱭᱟ, ᱵᱤᱨ ᱠᱤᱱ ᱵᱮᱱᱟᱣ ᱟᱠᱟᱫᱮᱭᱟ᱾ ᱱᱤᱛ ᱫᱚ ᱵᱟᱹᱵᱩ ᱫᱚ ᱛᱟᱢ ᱠᱷᱮᱨᱣᱟᱲ, ᱩᱱᱤ ᱜᱮ ᱱᱟᱦᱟᱜ ᱡᱚᱛᱚᱣᱟᱜ ᱮ ᱫᱤᱥᱟᱹ ᱟᱹᱵᱤᱱᱟ᱾ ᱟᱨ ᱤᱧ ᱞᱟᱹᱜᱤᱫ ᱫᱚ ᱤᱧ ᱨᱤᱱ ᱢᱟᱹᱱᱢᱤ ᱦᱚᱯᱚᱱ ᱠᱚ ᱦᱟᱞᱮ ᱰᱟᱞᱮᱜ ᱠᱟᱱᱟ, ᱩᱱᱠᱩᱭ ᱫᱩᱜ ᱠᱟᱠᱚ ᱢᱟ᱾ ᱢᱮᱱᱠᱷᱟᱱ ᱚᱱᱟ ᱢᱟᱲᱟᱝ ᱨᱮ ᱤᱧᱟᱜ ᱫᱟᱲᱮᱭ ᱟᱛᱟᱝ ᱛᱟᱨᱟᱭ ᱢᱟ᱾ ᱥᱤᱱᱜᱤ: ᱦᱮᱸ ᱫᱷᱚᱨᱢᱚ, ᱡᱚᱦᱟᱨ, ᱡᱚᱦᱟᱨ᱾ ᱟᱢᱟᱜ ᱫᱟᱭᱟ ᱢᱟᱭᱟ ᱱᱤᱛᱤᱧ ᱵᱟᱰᱟᱭ ᱠᱮᱜᱼᱟ, ᱵᱟᱹᱵᱩ ᱫᱚ ᱟᱢᱤᱡ ᱦᱚᱯᱚᱱ ᱜᱮ, ᱟᱨ ᱥᱟᱹᱨᱤ ᱜᱮ ᱱᱩᱭ ᱫᱚ ᱠᱷᱮᱨᱣᱟᱲ ᱜᱮ, ᱵᱟᱹᱵᱩ ᱠᱷᱮᱨᱣᱟᱲ᱾ ᱦᱟᱹᱲᱩᱵ ᱜᱚᱫ ᱠᱟᱛᱮ: ᱫᱷᱚᱨᱢᱚ ᱜᱮᱛᱟᱢ ᱟᱢᱤᱡ ᱟᱭᱳ, ᱫᱷᱚᱨᱢᱚ ᱜᱮᱛᱟᱢ ᱟᱢᱤᱡ ᱵᱟᱵᱟ᱾ ᱵᱟᱵᱟ, ᱟᱢ ᱫᱚ ᱫᱷᱚᱨᱢᱚ ᱨᱤᱱᱤᱡ ᱦᱚᱯᱚᱱ ᱜᱮ, ᱧᱩᱛᱩᱢ ᱦᱚᱸᱛᱟᱢ ᱠᱷᱮᱨᱣᱟᱲ ᱜᱮ᱾ ᱠᱷᱮᱨᱣᱟᱲ ᱞᱮᱠᱟ ᱠᱟᱹᱢᱤ ᱢᱮ᱾ ᱵᱟᱵᱟ ᱫᱷᱚᱱ ᱛᱤᱧ, ᱫᱷᱚᱨᱢᱚ ᱨᱤᱱᱤᱡ ᱦᱚᱯᱚᱱ ᱛᱤᱧ, ᱫᱷᱚᱨᱢᱚ ᱵᱟᱵᱟ ᱥᱮᱵᱟᱭᱮ ᱢᱮ᱾ ᱚᱠᱟ ᱞᱟᱹᱜᱤᱫ ᱟᱡᱟᱜ ᱩᱱᱟᱹᱜ ᱫᱟᱭᱟ ᱢᱟᱭᱟ, ᱚᱱᱟ ᱠᱟᱹᱢᱤᱭᱟᱭ ᱢᱮ᱾ ᱚᱠᱟ ᱞᱟᱹᱜᱤᱫ ᱟᱡᱟᱜ ᱩᱱᱟᱹᱜ ᱫᱟᱭᱟ ᱢᱟᱭᱟ, ᱚᱱᱟ ᱠᱟᱹᱢᱤᱭᱟᱭ ᱢᱮ᱾ ᱠᱷᱮᱨᱣᱟᱲ: ᱟᱭᱳ, ᱟᱹᱰᱤ ᱞᱟᱥᱟᱬᱦᱮᱫ ᱜᱤᱧ ᱧᱮᱞᱮᱫ ᱢᱮᱭᱟ, ᱤᱧ ᱦᱚᱸ ᱞᱟᱥᱟᱬᱦᱮᱫ ᱜᱤᱧ ᱟᱴᱠᱟᱨᱮᱜᱼᱟ᱾ ᱫᱷᱚᱨᱢᱚ ᱵᱟᱵᱟᱣᱟᱜ ᱩᱱᱟᱹᱜ ᱫᱟᱭᱟ, ᱩᱱᱟᱹᱜ ᱢᱟᱭᱟ, ᱫᱷᱚᱨᱢᱚ ᱵᱟᱵᱟ ᱤᱧᱤᱧ ᱥᱮᱵᱟᱭᱮᱭᱟ᱾ ᱚᱠᱟ ᱞᱮᱠᱟᱛᱮ ᱟᱡᱟᱜ ᱫᱟᱲᱮᱧ ᱧᱟᱢ ᱠᱮᱭᱟ, ᱚᱱᱟ ᱞᱮᱠᱟᱛᱮ ᱟᱡᱟᱜ ᱠᱟᱹᱢᱤᱧ ᱠᱟᱹᱢᱤ ᱠᱮᱭᱟ, ᱚᱱᱠᱟ ᱜᱤᱧ ᱠᱟᱹᱢᱤᱭᱟ᱾ ᱫᱷᱚᱨᱢᱚ ᱨᱮᱭᱟᱜ ᱫᱟᱭᱟ ᱢᱟᱭᱟ ᱦᱟᱦᱟᱲᱟ ᱜᱮᱭᱟ, ᱡᱤᱣᱤ ᱦᱚᱲᱢᱚᱧ ᱦᱩᱨᱞᱟᱹ ᱜᱚᱫ ᱠᱟᱜᱼᱟ, ᱥᱮᱨᱢᱟ ᱥᱟᱱᱟᱢ ᱛᱟᱨᱠᱚ ᱜᱚᱫᱚᱜᱼᱟ, ᱫᱤᱥᱚᱢ ᱥᱟᱱᱟᱢ ᱨᱩᱢᱩᱞ ᱜᱚᱫᱚᱜᱼᱟ᱾ ᱢᱟ ᱮᱱᱠᱷᱟᱱ ᱠᱷᱮᱨᱣᱟᱲ ᱵᱤᱨ ᱜᱟᱭᱟᱱ ᱯᱩᱛᱷᱤ ᱨᱮᱱᱟᱜ 10 ᱟᱱᱟᱜ ᱡᱚᱠᱷᱮᱡ ᱱᱚᱰᱮ ᱪᱟᱵᱟᱭᱮᱱᱟ᱾ 11 ᱟᱱᱟᱜ ᱡᱚᱠᱷᱮᱡ ᱧᱮᱞᱟᱵᱚᱱ, ᱚᱱᱟ ᱫᱚ ᱫᱟᱨᱟᱭ ᱵᱷᱤᱰᱤᱭᱳ ᱨᱮ᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱚᱣᱟ ᱠᱚᱨᱮ ᱠᱷᱚᱱ ᱟᱯᱮ ᱥᱮᱪᱮᱫ ᱨᱮᱱᱟᱜ ᱥᱟᱛᱟᱢ ᱞᱮᱠᱟᱛᱮ ᱜᱚᱲᱚ ᱯᱮ ᱧᱟᱢᱮᱫ ᱠᱷᱟᱱ ᱫᱚ, ᱱᱚᱣᱟ ᱵᱷᱤᱰᱤᱭᱳ ᱧᱮᱞ ᱠᱟᱛᱮ ᱞᱟᱭᱤᱠ ᱠᱟᱜ ᱛᱟᱵᱚ ᱯᱮ, ᱟᱨ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱞᱟᱹᱜᱤᱫ ᱛᱮ ᱥᱮᱭᱟᱨ ᱠᱟᱜ ᱛᱟᱵᱚ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱩᱱᱠᱩ ᱠᱚᱫᱚ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱚᱦᱟᱨ᱾